ᱦᱮ ᱞᱚᱴᱚ, ᱪᱮᱫ ᱵᱮᱯᱟᱨ ᱭᱟ? ᱱᱮᱛᱟᱨ ᱫᱚ ᱵᱟᱹᱧ ᱧᱮᱞ ᱵᱟᱲᱟᱭᱮᱫ ᱢᱮᱭᱟ, ᱯᱷᱮᱥᱵᱩᱠ ᱠᱚᱨᱮ ᱚᱱᱞᱟᱭᱤᱱ ᱨᱮ ᱵᱟᱢ ᱦᱤᱡᱩᱜ ᱠᱟᱱᱟ, ᱦᱳᱣᱟᱴᱥᱮᱯ ᱦᱚᱸ ᱵᱟᱢ ᱪᱟᱹᱞᱩᱭᱮᱫᱼᱟ᱾ ᱟᱨ ᱟᱞᱚᱢ ᱢᱮᱱᱟ ᱫᱟᱫᱟ᱾ ᱪᱮᱫ ᱭᱟ, ᱛᱚᱵᱮ ᱱᱮᱛᱟᱨ ᱫᱚ ᱪᱮᱫ ᱠᱟᱹᱢᱤ ᱠᱚᱨᱮ ᱵᱤᱡᱤᱢ ᱛᱟᱦᱮᱱ ᱠᱟᱱᱟ? ᱵᱟᱝ ᱭᱟ, ᱠᱟᱛᱷᱟ ᱫᱚ ᱢᱟᱱᱮ ᱚᱱᱠᱟᱱ ᱠᱟᱛᱷᱟ ᱫᱚ ᱵᱟᱝ ᱠᱟᱱᱟ᱾ ᱛᱚᱵᱮ ᱪᱮᱫ ᱭᱟ ᱞᱚᱴᱚ, ᱡᱟᱹᱯᱤᱫ ᱛᱮᱜᱮ ᱫᱤᱱ ᱠᱚᱢ ᱯᱟᱨᱚᱢ ᱮᱫᱟ? ᱵᱟᱝ ᱫᱟᱫᱟ, ᱟᱨ ᱪᱮᱫ ᱤᱧ ᱞᱟᱹᱭᱟ, ᱫᱩᱠ ᱨᱮᱭᱟᱜ ᱠᱟᱛᱷᱟ, ᱨᱤᱪᱟᱨᱡᱽ ᱵᱟᱝᱛᱮ ᱦᱳᱣᱟᱴᱥᱮᱯ, ᱯᱷᱮᱥᱵᱩᱠ ᱪᱮᱫ ᱦᱚᱸ ᱵᱟᱹᱧ ᱪᱟᱹᱞᱩ ᱫᱟᱲᱮᱭᱟᱜ ᱠᱟᱱᱟ᱾ ᱟᱨ ᱱᱚᱣᱟ ᱞᱚᱠᱰᱟᱣᱩᱱ ᱨᱮ ᱠᱟᱹᱢᱤ ᱠᱚᱦᱚᱸ ᱵᱟᱝ ᱧᱟᱢᱚᱜ ᱠᱟᱱᱟ, ᱪᱤᱠᱟᱹᱛᱮ ᱡᱮ ᱢᱳᱵᱟᱭᱤᱞ ᱤᱧ ᱨᱤᱪᱟᱨᱡᱟ? ᱪᱤᱱᱛᱟᱹ ᱨᱮᱭᱟᱜ ᱵᱤᱥᱚᱭ ᱠᱟᱱ ᱜᱮᱭᱟ, ᱢᱳᱵᱟᱭᱤᱞ ᱦᱚᱸ ᱵᱟᱹᱧ ᱨᱤᱪᱟᱨᱡᱽ ᱫᱟᱲᱮᱭᱟᱜ ᱠᱟᱱᱟ, ᱪᱮᱫ ᱡᱮᱧ ᱪᱮᱠᱟᱭᱟ? ᱟᱨᱮ ᱭᱟᱨ, ᱢᱟ ᱧᱮᱞ ᱢᱮ, ᱟᱨᱮ ᱤᱧ ᱞᱮᱠᱟ ᱵᱩᱫᱽᱫᱷᱤ ᱢᱮ ᱤᱧ᱾ ᱪᱮᱫ ᱞᱮᱠᱟᱧ ᱵᱩᱫᱽᱫᱷᱤᱭᱟ, ᱟᱢ ᱞᱮᱠᱟ ᱫᱚ ᱪᱮᱫ ᱞᱮᱠᱟ? ᱫᱷᱩᱨ ᱭᱟ, ᱟᱨ ᱪᱮᱫ ᱤᱧ ᱞᱟᱹᱭᱟᱢᱟ ᱞᱚᱴᱚ, ᱤᱧ ᱞᱮᱠᱟ ᱵᱩᱫᱽᱫᱷᱤ ᱢᱮ, ᱤᱧ ᱢᱟ ᱯᱷᱨᱤ ᱛᱮᱜᱮ ᱢᱳᱵᱟᱭᱤᱞ ᱠᱚᱧ ᱨᱤᱪᱟᱨᱡᱽ ᱛᱟᱦᱮᱱᱟ, ᱟᱨ ᱚᱲᱟᱜ ᱨᱮ ᱨᱤᱪᱟᱨᱡᱽ ᱞᱟᱹᱜᱤᱫ ᱫᱚ 1 ᱴᱟᱠᱟ ᱦᱚᱸ ᱵᱟᱹᱧ ᱠᱷᱚᱭ ᱠᱚ ᱛᱟᱦᱮᱱᱟ᱾ ᱟᱨ ᱢᱤᱫ ᱥᱟᱶᱛᱮ ᱢᱤᱫ ᱪᱟᱸᱫᱚ 2 ᱪᱟᱸᱫᱚ ᱨᱮᱭᱟᱜ ᱤᱧ ᱨᱤᱪᱟᱨᱡᱽ ᱠᱟᱜᱼᱟ, ᱟᱨ ᱚᱱᱟ ᱦᱚᱸ ᱯᱷᱨᱤ ᱛᱮ᱾ ᱟᱨᱮ, ᱪᱮᱫ ᱠᱟᱛᱷᱟᱢ ᱞᱟᱹᱭᱮᱜᱼᱟ? ᱥᱟᱹᱨᱤ ᱥᱮ ᱱᱚᱣᱟ ᱫᱚ? ᱪᱮᱫ ᱞᱮᱠᱟᱨᱮ ᱯᱷᱨᱤ ᱛᱮᱢ ᱨᱤᱪᱟᱨᱡᱽ ᱫᱟ? ᱤᱧ ᱦᱚᱸ ᱞᱟᱹᱭ ᱢᱮ ᱥᱮ, ᱤᱧ ᱦᱚᱸᱧ ᱨᱤᱪᱟᱨᱡᱟ ᱯᱷᱨᱤ ᱛᱮ᱾ ᱟᱪᱪᱷᱟ, ᱱᱟᱜᱼᱟ ᱧᱮᱞ ᱢᱮ ᱪᱮᱫ ᱞᱮᱠᱟ ᱠᱟᱛᱮ ᱞᱟᱹᱭᱟᱢ ᱠᱟᱹᱱᱟᱹᱧ᱾ ᱱᱚᱜᱼᱚᱭ ᱯᱞᱮ ᱥᱴᱳᱨ ᱠᱷᱚᱱ ᱭᱩᱵᱟ ᱯᱮ ᱮᱯᱞᱤᱠᱮᱥᱚᱱ ᱰᱟᱣᱩᱱᱞᱳᱰ ᱯᱮ᱾ ᱤᱧ ᱫᱚ ᱚᱞᱨᱮᱰᱤ ᱰᱟᱣᱩᱱᱞᱳᱰ ᱠᱟᱹᱫᱟᱹᱧ, ᱛᱚ ᱱᱚᱜᱼᱚᱭ ᱳᱯᱮᱱᱚᱜ ᱠᱟᱱᱟ᱾ ᱟᱨ ᱱᱚᱣᱟ ᱢᱤᱱᱤᱢᱟᱢ ᱴᱨᱟᱱᱡᱮᱠᱥᱚᱱ ᱫᱚ ᱦᱩᱭᱩᱜ ᱠᱟᱱᱟ 300 ᱴᱟᱠᱟ᱾ ᱱᱚᱝᱠᱟ ᱴᱨᱟᱱᱡᱮᱠᱥᱚᱱ ᱠᱟᱛᱮ ᱟᱯᱮ ᱦᱚᱸᱯᱮ ᱤᱱᱠᱟᱢ ᱠᱮᱭᱟ ᱨᱤᱪᱟᱨᱡᱽ ᱞᱟᱹᱜᱤᱫ ᱯᱷᱨᱤ ᱛᱮ᱾ ᱛᱚ ᱱᱚᱜᱼᱚᱭ ᱤᱧ ᱛᱤᱱᱟᱹᱜ ᱤᱧ ᱤᱱᱠᱟᱢ ᱠᱟᱜᱼᱟ, ᱧᱮᱞ ᱫᱟᱲᱮᱭᱟᱜ ᱠᱟᱱᱟ ᱯᱮ, 519 ᱴᱟᱠᱟ᱾ 519 ᱴᱟᱠᱟ ᱱᱚᱣᱟ ᱭᱩᱵᱟ ᱯᱮ ᱠᱷᱚᱱ ᱴᱨᱟᱱᱡᱮᱠᱥᱚᱱ ᱠᱟᱛᱮ ᱜᱤᱧ ᱦᱩᱭ ᱠᱟᱱ ᱛᱤᱧᱟᱹ᱾ ᱟᱨ ᱱᱤᱛ ᱦᱚᱸ ᱪᱟᱹᱞᱩᱜ ᱠᱟᱱ ᱜᱮᱭᱟ ᱚᱯᱷᱟᱨ᱾ ᱟᱨ ᱱᱚᱣᱟ ᱟᱹᱰᱤ ᱴᱨᱟᱥᱴᱮᱰ ᱮᱯ ᱠᱟᱱᱟ, ᱟᱯᱮ ᱦᱚᱸᱯᱮ ᱴᱨᱟᱭ ᱠᱮᱭᱟ, ᱯᱷᱨᱤ ᱛᱮᱯᱮ ᱨᱤᱪᱟᱨᱡᱽ ᱫᱟᱲᱮᱭᱟᱜᱼᱟ ᱚᱲᱟᱜ ᱨᱮ ᱫᱩᱲᱩᱵ ᱠᱟᱛᱮ᱾ ᱛᱚ ᱱᱚᱣᱟ ᱠᱷᱚᱱ ᱯᱨᱤᱯᱮᱰ, ᱯᱳᱥᱴᱯᱮᱰ, DTH ᱡᱚᱛᱚ ᱜᱮᱯᱮ ᱨᱤᱪᱟᱨᱡᱽ ᱫᱟᱲᱮᱭᱟᱜᱼᱟ᱾ ᱟᱨ ᱤᱧ ᱱᱚᱣᱟ ᱠᱷᱚᱱ ᱟᱭᱢᱟ ᱫᱷᱟᱣ ᱤᱧ ᱨᱤᱪᱟᱨᱡᱽ ᱠᱟᱫᱟ᱾ ᱛᱚ ᱱᱚᱜᱼᱚᱭ ᱵᱷᱤᱢ UPI ID ᱠᱷᱚᱱ ᱴᱨᱟᱱᱡᱮᱠᱥᱚᱱ ᱠᱟᱹᱫᱟᱹᱧ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱫᱩᱲᱩᱵ ᱫᱩᱲᱩᱵ ᱟᱯᱮ ᱦᱚᱸᱯᱮ ᱴᱨᱟᱭ ᱠᱮᱭᱟ᱾ ᱛᱚ ᱱᱚᱜᱼᱚᱭ ᱱᱚᱰᱮ ᱚᱯᱷᱟᱨ ᱦᱚᱸᱵᱚᱱ ᱧᱮᱞ ᱫᱟᱲᱮᱭᱟᱜᱼᱟ, ᱟᱨ ᱱᱚᱣᱟ ᱚᱯᱷᱟᱨ ᱱᱤᱛ ᱦᱚᱸ ᱪᱟᱹᱞᱩᱜ ᱠᱟᱱ ᱜᱮᱭᱟ᱾ ᱛᱚ ᱵᱷᱤᱰᱤᱭᱳ ᱵᱮᱱᱟᱣ ᱛᱮ ᱠᱟᱹᱴᱤᱡ ᱵᱤᱞᱚᱢ ᱟᱠᱟᱱᱟ, ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱛᱚᱧ ᱢᱚᱱᱮ ᱠᱮᱜᱼᱟ ᱵᱟᱝᱢᱟ ᱱᱚᱣᱟ ᱫᱚ ᱤᱧᱨᱮᱱ ᱜᱟᱛᱮ ᱠᱚᱦᱚᱸᱧ ᱞᱟᱹᱭ ᱠᱚᱣᱟ ᱡᱮ ᱟᱠᱚ ᱦᱚᱸᱠᱚ ᱨᱤᱪᱟᱨᱡᱽ ᱫᱟᱲᱮᱭᱟᱜᱼᱟ ᱯᱷᱨᱤ ᱛᱮ, ᱱᱚᱝᱠᱟ ᱴᱨᱟᱱᱡᱮᱠᱥᱚᱱ ᱠᱟᱛᱮ ᱯᱚᱭᱥᱟ ᱧᱟᱢᱚᱜ ᱠᱟᱱᱟ᱾ ᱛᱚ ᱱᱚᱣᱟ ᱤᱱᱯᱷᱚᱨᱢᱮᱥᱚᱱ ᱵᱟᱲᱟᱭ ᱦᱚᱪᱚ ᱞᱟᱹᱜᱤᱫ ᱜᱮ ᱱᱚᱣᱟ ᱵᱷᱤᱰᱤᱭᱳ ᱫᱚᱧ ᱛᱮᱭᱟᱨ ᱠᱟᱜᱼᱟ᱾ ᱛᱚ ᱱᱚᱝᱠᱟ ᱟᱯᱮ ᱦᱚᱸ ᱴᱨᱟᱱᱡᱮᱠᱥᱚᱱ ᱯᱮ ᱟᱨ ᱯᱷᱨᱤ ᱛᱮ ᱨᱤᱪᱟᱨᱡᱽ ᱯᱮ᱾ ᱤᱧ ᱦᱚᱸ ᱟᱭᱢᱟ ᱫᱷᱟᱣ ᱤᱧ ᱨᱤᱪᱟᱨᱡᱽ ᱠᱟᱜᱼᱟ ᱱᱚᱣᱟ ᱮᱯᱞᱤᱠᱮᱥᱚᱱ ᱠᱷᱚᱱ, ᱛᱚ ᱟᱯᱮ ᱦᱚᱸ ᱨᱤᱪᱟᱨᱡᱽ ᱯᱮ᱾ ᱞᱟᱛᱟᱨ ᱰᱤᱥᱠᱨᱤᱯᱥᱚᱱ ᱨᱮ ᱮᱯᱞᱤᱠᱮᱥᱚᱱ ᱨᱮᱭᱟᱜ ᱞᱤᱝᱠ ᱮᱢ ᱢᱮᱱᱟᱜᱼᱟ, ᱚᱸᱰᱮ ᱠᱷᱚᱱ ᱰᱟᱣᱩᱱᱞᱳᱰ ᱛᱟᱵᱚᱱ ᱯᱮ᱾ ᱟᱨᱮ, ᱱᱚᱣᱟ ᱢᱟᱛᱚ ᱤᱧ ᱢᱟ ᱵᱟᱹᱧ ᱵᱟᱲᱟᱭ ᱠᱟᱱ ᱛᱟᱦᱮᱱ, ᱯᱷᱨᱤ ᱛᱮ ᱯᱚᱭᱥᱟ ᱱᱚᱝᱠᱟ ᱨᱤᱪᱟᱨᱡᱽ ᱜᱟᱱᱚᱜᱼᱟ, ᱱᱚᱣᱟ ᱢᱟᱛᱚ ᱵᱟᱹᱧ ᱵᱟᱲᱟᱭ ᱠᱟᱱ ᱛᱟᱦᱮᱱ᱾ ᱵᱷᱟᱡᱽᱠᱮᱢ ᱞᱟᱹᱭ ᱟᱹᱫᱤᱧ, ᱛᱤᱦᱤᱧ ᱠᱷᱚᱱ ᱫᱚ ᱤᱧ ᱦᱚᱸ ᱴᱨᱟᱱᱡᱮᱠᱥᱚᱱ ᱤᱧ ᱠᱚᱨᱟᱣᱟ᱾ ᱛᱚ ᱜᱟᱛᱮ ᱠᱚ, ᱱᱚᱣᱟ ᱞᱚᱠᱰᱟᱣᱩᱱ ᱨᱮ ᱱᱚᱣᱟ ᱭᱩᱵᱟ ᱯᱮ ᱠᱷᱚᱱ ᱱᱚᱝᱠᱟ ᱴᱨᱟᱱᱡᱮᱠᱥᱚᱱ ᱠᱟᱛᱮ ᱤᱱᱠᱟᱢ ᱠᱮᱭᱟ ᱯᱮ ᱟᱨ ᱨᱤᱪᱟᱨᱡᱽ ᱞᱟᱹᱜᱤᱫ ᱫᱚ ᱟᱨᱟᱢ ᱥᱮ ᱯᱚᱭᱥᱟ ᱩᱰᱩᱝᱚᱜᱼᱟ᱾ ᱛᱚ ᱟᱯᱮ ᱦᱚᱸ ᱴᱨᱟᱱᱡᱮᱠᱥᱚᱱ ᱯᱮ, ᱧᱮᱞᱟᱯᱮ ᱨᱤᱪᱟᱨᱡᱽ ᱞᱟᱹᱜᱤᱫ ᱫᱚ ᱯᱚᱭᱥᱟ ᱩᱰᱩᱝᱚᱜᱼᱟ᱾ ᱛᱚ ᱱᱚᱣᱟ ᱵᱷᱤᱰᱤᱭᱳ ᱜᱟᱛᱮ ᱴᱷᱮᱱ ᱥᱮᱭᱟᱨ ᱯᱮ, ᱩᱱᱠᱩ ᱠᱚᱦᱚᱸ ᱵᱟᱰᱟᱭ ᱦᱚᱪᱚ ᱠᱚᱯᱮ ᱱᱚᱣᱟ ᱭᱩᱵᱟ ᱯᱮ ᱠᱷᱚᱱ ᱱᱚᱝᱠᱟ ᱯᱚᱭᱥᱟ ᱧᱟᱢᱚᱜ ᱠᱟᱱᱟ, ᱤᱱᱟᱹᱠᱷᱟᱱ ᱨᱤᱪᱟᱨᱡᱽ ᱞᱟᱹᱜᱤᱫ ᱫᱚ ᱟᱨ ᱪᱤᱱᱛᱟᱹ ᱵᱟᱝ ᱦᱩᱭᱩᱜᱼᱟ᱾ ᱛᱚ ᱱᱚᱣᱟ ᱵᱷᱤᱰᱤᱭᱳ ᱜᱟᱛᱮ ᱴᱷᱮᱱ ᱡᱟᱹᱥᱛᱤ ᱥᱮᱭᱟᱨ ᱯᱮ ᱟᱨ ᱩᱱᱠᱩ ᱦᱚᱸ ᱵᱟᱰᱟᱭ ᱦᱚᱪᱚ ᱠᱚᱯᱮ ᱡᱮ ᱭᱩᱵᱟ ᱯᱮ ᱠᱷᱚᱱ ᱱᱚᱝᱠᱟ ᱴᱨᱟᱱᱡᱮᱠᱥᱚᱱ ᱠᱟᱛᱮ ᱨᱤᱪᱟᱨᱡᱽ ᱞᱟᱹᱜᱤᱫ ᱯᱚᱭᱥᱟ ᱧᱟᱢᱚᱜ ᱠᱟᱱᱟ᱾